ᱢᱟ ᱮᱱᱠᱷᱟᱱ ᱤᱧ ᱯᱟᱦᱴᱟ ᱥᱮᱱ ᱠᱷᱚᱱ ᱥᱟᱱᱟᱢ ᱥᱟᱱᱛᱟᱲ ᱥᱚᱢᱟᱡᱽ, ᱥᱟᱱᱛᱟᱲ ᱡᱟᱹᱛᱤ ᱥᱟᱱᱟᱢ ᱠᱚᱜᱮ ᱞᱟᱥᱟᱲᱦᱮᱫ ᱜᱮ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ᱾ ᱟᱨ ᱫᱮᱞᱟ ᱵᱮᱱ ᱵᱚᱭᱦᱟ, ᱱᱟᱱᱟ ᱦᱩᱱᱟᱹᱨ ᱦᱚᱨᱛᱮ ᱥᱟᱹᱨᱤ ᱯᱟᱸᱡᱟ ᱨᱮ ᱥᱟᱱᱛᱟᱲ ᱠᱚ᱾ ᱥᱟᱹᱨᱤ ᱥᱟᱹᱨᱤ ᱠᱚ ᱞᱟᱹᱭᱟ, ᱥᱟᱹᱨᱤ ᱜᱮ ᱵᱟᱝ ᱪᱮᱫ ᱠᱟᱱ᱾ ᱥᱟᱹᱨᱤ ᱥᱟᱹᱨᱤ ᱠᱚ ᱞᱟᱹᱭᱟ, ᱥᱟᱹᱨᱤ ᱜᱮ ᱵᱟᱝ ᱪᱮᱫ ᱠᱟᱱ᱾ ᱮ ᱵᱚᱭᱦᱟ, ᱥᱟᱱᱛᱟᱲ ᱵᱚᱭᱦᱟ, ᱥᱟᱹᱨᱤ ᱵᱚᱱ ᱯᱟᱸᱡᱟᱭᱟ᱾ ᱮ ᱵᱚᱭᱦᱟ, ᱥᱟᱱᱛᱟᱲ ᱵᱚᱭᱦᱟ, ᱥᱟᱹᱨᱤ ᱵᱚᱱ ᱯᱤᱪᱷᱟᱹᱭᱟ᱾ ᱞᱤᱴᱟᱹ ᱥᱩᱠᱨᱤ ᱥᱩᱛᱩ ᱠᱟᱛᱮ, ᱵᱟᱭᱫᱟ ᱢᱮᱨᱚᱢ ᱛᱤᱭᱳ ᱠᱟᱛᱮ, ᱰᱟᱞᱟ ᱪᱟᱸᱫᱮ ᱫᱤᱯᱤᱞ ᱠᱟᱛᱮ, ᱯᱷᱩᱞᱤ ᱯᱟᱨᱟ ᱥᱚᱸᱜᱮ ᱠᱟᱛᱮ, ᱢᱚᱬᱮ ᱠᱚ ᱛᱩᱨᱩᱭ ᱠᱚ ᱥᱟᱹᱨᱤ ᱠᱚ ᱯᱟᱸᱡᱟ ᱞᱮ᱾ ᱢᱚᱬᱮ ᱠᱚ ᱛᱩᱨᱩᱭ ᱠᱚ ᱥᱟᱹᱨᱤ ᱠᱚ ᱯᱤᱪᱷᱟᱹ ᱞᱮ᱾ 12 ᱢᱟᱦᱟ ᱪᱚᱝ, 12 ᱵᱚᱪᱷᱚᱨ ᱪᱚᱝ, 12 ᱢᱟᱦᱟ ᱪᱚᱝ, 12 ᱵᱚᱪᱷᱚᱨ ᱪᱚᱝ, ᱠᱮᱨᱮᱢᱟ ᱰᱟᱦᱟᱰᱤ ᱫᱟ ᱧᱩ ᱧᱩ ᱛᱮ, ᱢᱚᱬᱮ ᱠᱚ ᱛᱩᱨᱩᱭ ᱠᱚ ᱥᱟᱹᱨᱤ ᱠᱚ ᱯᱟᱸᱡᱟ ᱞᱮ᱾ ᱰᱟᱹᱦᱰᱤ ᱫᱟᱜ ᱧᱩ ᱧᱩ ᱛᱮ ᱢᱚᱬᱮ ᱠᱚ ᱛᱩᱨᱩᱭ ᱠᱚ ᱥᱟᱹᱨᱤ ᱠᱚ ᱯᱤᱪᱷᱟᱹᱞᱮ᱾ ᱥᱟᱨᱡᱚᱢ ᱵᱩᱴᱟᱹ ᱨᱮ ᱥᱟᱹᱨᱤ ᱢᱟ ᱠᱚ ᱵᱤᱪᱟᱹᱨ ᱞᱮᱱ᱾ ᱥᱟᱨᱡᱚᱢ ᱵᱩᱴᱟᱹ ᱨᱮ ᱥᱟᱹᱨᱤ ᱢᱟ ᱠᱚ ᱜᱚᱴᱟ ᱞᱮᱱ᱾ ᱮ ᱵᱚᱭᱦᱟ ᱥᱟᱱᱛᱟᱲ ᱵᱚᱭᱦᱟ ᱥᱟᱹᱨᱤ ᱵᱚᱱ ᱯᱟᱸᱡᱟᱭᱟ᱾ ᱮ ᱵᱚᱭᱦᱟ ᱥᱟᱱᱛᱟᱲ ᱵᱚᱭᱦᱟ ᱥᱟᱹᱨᱤ ᱵᱚᱱ ᱯᱤᱪᱷᱟᱹᱭᱟ᱾ ᱵᱟᱯᱞᱟ ᱨᱮ ᱢᱟ ᱵᱤᱦᱟᱹ ᱨᱮ ᱜᱩᱡᱩᱜ ᱨᱮ ᱢᱟ ᱵᱩᱨᱩ ᱨᱮ᱾ ᱨᱟᱡᱟ ᱨᱮ ᱢᱟ ᱥᱩᱣᱟᱹᱨ ᱨᱮ ᱞᱟᱯᱛᱟ ᱨᱮ ᱢᱟ ᱪᱟᱹᱰᱭᱟᱹ ᱨᱮ᱾ ᱫᱩᱠ ᱨᱮ ᱢᱟ ᱵᱤᱯᱚᱫ ᱨᱮ ᱵᱚᱸᱜᱟ ᱨᱮ ᱢᱟ ᱵᱩᱨᱩ ᱨᱮ᱾ ᱥᱟᱱᱛᱟᱲ ᱫᱚ ᱥᱟᱱᱛᱟᱲ ᱜᱮ ᱫᱮᱵᱚᱱ ᱢᱟᱹᱞᱤ ᱡᱚᱝ᱾ ᱥᱟᱱᱛᱟᱲ ᱫᱚ ᱥᱟᱱᱛᱟᱲ ᱜᱮ ᱪᱚᱝ ᱫᱮᱵᱚᱱ ᱢᱟᱢᱞᱟ ᱡᱚᱝ᱾ ᱨᱟᱞᱟ ᱵᱩᱨᱩ ᱨᱮ ᱨᱟᱞᱟ ᱡᱚᱭᱮᱱ ᱠᱩᱱᱟᱹᱢ ᱡᱟᱢᱟ ᱛᱟᱵᱮᱨᱮ᱾ ᱢᱮᱨᱟᱞ ᱵᱩᱨᱩ ᱨᱮ ᱢᱮᱨᱟᱞ ᱡᱚᱭᱮᱱ ᱠᱩᱱᱟᱹᱢ ᱡᱟᱢᱟ ᱛᱟᱵᱮᱨᱮ᱾ ᱮᱲᱮ ᱞᱚᱦᱚᱨᱮ ᱡᱟᱫᱚᱨᱮ ᱵᱟᱝ ᱥᱟᱹᱨᱤ ᱞᱚᱦᱚᱨᱮ ᱡᱟ ᱜᱚᱸᱥᱟᱭ ᱥᱟᱹᱨᱤ ᱞᱚᱦᱚᱨᱮ ᱡᱟ᱾ ᱮᱲᱮ ᱞᱚᱦᱚᱨᱮ ᱡᱟᱫᱚᱨᱮ ᱵᱟᱝ ᱥᱟᱹᱨᱤ ᱞᱚᱦᱚᱨᱮ ᱡᱟ ᱜᱚᱸᱥᱟᱭ ᱥᱟᱹᱨᱤ ᱞᱚᱦᱚᱨᱮ ᱡᱟ᱾ ᱰᱮᱨᱮ ᱰᱮᱨᱮ ᱵᱟᱦᱟᱞᱮᱱ ᱫᱚ ᱠᱩᱱᱟᱹᱢ ᱡᱟᱢᱟ ᱛᱟᱵᱮᱨᱮ᱾ ᱰᱮᱨᱮ ᱰᱮᱨᱮ ᱵᱟᱦᱟᱞᱮᱱ ᱫᱚ ᱠᱩᱱᱟᱹᱢ ᱡᱟᱢᱟ ᱛᱟᱵᱮᱨᱮ᱾ ᱮᱲᱮ ᱞᱚᱦᱚᱨᱮ ᱡᱟᱫᱚᱨᱮ ᱵᱟᱝ ᱥᱟᱹᱨᱤ ᱞᱚᱦᱚᱨᱮ ᱡᱟ ᱜᱚᱸᱥᱟᱭ ᱥᱟᱹᱨᱤ ᱥᱟᱹᱨᱤ ᱨᱮ ᱵᱟ ᱮᱲᱮ ᱵᱟᱹᱱᱩ, ᱥᱟᱹᱨᱤ ᱨᱮ ᱵᱟ ᱦᱮᱪᱚ ᱵᱟᱹᱱᱩ᱾ ᱥᱟᱹᱨᱤ ᱨᱮ ᱵᱟ ᱮᱲᱮ ᱵᱟᱹᱱᱩ, ᱥᱟᱹᱨᱤ ᱨᱮ ᱵᱟ ᱵᱟᱪᱚ ᱵᱟᱹᱱᱩ᱾ ᱥᱟᱹᱨᱤ ᱨᱮ ᱵᱟ ᱥᱟᱹᱨᱤ ᱢᱮᱱᱟ, ᱮ ᱵᱚᱦᱚᱭᱟ ᱥᱟᱱᱛᱟᱲ ᱵᱚᱭᱟ, ᱥᱟᱹᱨᱤ ᱵᱚᱱ ᱯᱟᱸᱡᱟᱭᱟ᱾ ᱥᱟᱹᱨᱤ ᱨᱮ ᱢᱟ ᱥᱟᱹᱨᱤ ᱢᱮᱱᱟ, ᱮ ᱵᱚᱦᱚᱭᱟ ᱥᱟᱱᱛᱟᱲ ᱵᱚᱭᱟ, ᱥᱟᱹᱨᱤ ᱵᱚᱱ ᱯᱤᱪᱷᱟᱹᱭᱟ᱾ ᱢᱟ ᱮᱱᱠᱷᱟᱱ ᱡᱚᱦᱟᱨ᱾ ᱱᱚᱜᱼᱚᱭ ᱡᱟᱦᱟᱸ ᱨᱚᱝ ᱵᱚᱱ ᱧᱮᱞ ᱮᱫᱟ, ᱱᱚᱣᱟ ᱫᱚ ᱥᱟᱫᱟ ᱨᱚᱝ, ᱯᱩᱸᱰ ᱨᱚᱝ, ᱱᱚᱣᱟ ᱫᱚ ᱮᱲᱮ ᱮᱲᱮ ᱫᱚ ᱵᱟᱝ, ᱥᱟᱹᱨᱤ ᱥᱟᱹᱨᱤ ᱜᱮᱭᱟ, ᱵᱟᱝ ᱮᱲᱮᱭᱟ᱾ ᱚᱱᱟᱛᱮ ᱥᱟᱹᱨᱤ ᱜᱮ ᱦᱚᱛᱮᱡ ᱛᱮ ᱥᱟᱹᱨᱤ ᱫᱷᱚᱨᱚᱢ᱾ ᱱᱚᱣᱟ ᱫᱚ ᱦᱩᱭᱩᱜ ᱠᱟᱱᱟ ᱵᱮᱸᱜᱟᱲ ᱨᱚᱝ, ᱵᱮᱜᱩᱱᱤ ᱠᱚ ᱢᱮᱛᱟᱜᱼᱟ᱾ ᱱᱚᱣᱟ ᱦᱚᱸ ᱥᱟᱹᱨᱤ ᱥᱟᱹᱨᱤ ᱨᱚᱝ ᱠᱟᱱᱟ, ᱮᱲᱮ ᱮᱲᱮ ᱫᱚ ᱵᱟᱝ, ᱚᱱᱟᱛᱮ ᱥᱟᱹᱨᱤ ᱫᱷᱚᱨᱚᱢ᱾ ᱱᱚᱣᱟ ᱫᱚᱠᱚ ᱢᱮᱛᱟᱜ ᱠᱟᱱᱟ ᱱᱤᱞ ᱨᱚᱝ᱾ ᱦᱮᱸ, ᱱᱚᱣᱟ ᱦᱚᱸ ᱮᱲᱮ ᱮᱲᱮ ᱫᱚ ᱵᱟᱝ, ᱥᱟᱹᱨᱤ ᱥᱟᱹᱨᱤ ᱜᱮᱭᱟ, ᱚᱱᱟᱛᱮ ᱥᱟᱹᱨᱤ ᱫᱷᱚᱨᱚᱢ᱾ ᱱᱚᱣᱟ ᱫᱚ ᱦᱩᱭᱩᱜ ᱠᱟᱱᱟ ᱥᱮᱨᱢᱟ ᱨᱚᱝ, ᱢᱟᱱᱮ ᱟᱠᱟᱥᱤ ᱨᱚᱝ᱾ ᱚᱱᱟ ᱦᱚᱸ ᱮᱲᱮ ᱮᱲᱮ ᱫᱚ ᱵᱟᱝ, ᱥᱟᱹᱨᱤ ᱥᱟᱹᱨᱤ ᱜᱮᱭᱟ, ᱚᱱᱟᱛᱮ ᱥᱟᱹᱨᱤ ᱫᱷᱚᱨᱚᱢ᱾ ᱱᱚᱣᱟ ᱫᱚ ᱦᱩᱭᱩᱜ ᱠᱟᱱᱟ ᱦᱟᱹᱨᱭᱟᱹᱲ ᱨᱚᱝ, ᱢᱟᱱᱮ ᱥᱚᱵᱩᱡ ᱨᱚᱝ᱾ ᱱᱚᱣᱟ ᱨᱚᱝ ᱦᱚᱸ ᱮᱲᱮ ᱮᱲᱮ ᱫᱚ ᱵᱟᱝ, ᱥᱟᱹᱨᱤ ᱥᱟᱹᱨᱤ ᱜᱮᱭᱟ, ᱚᱱᱟᱛᱮ ᱥᱟᱹᱨᱤ ᱫᱷᱚᱨᱚᱢ᱾ ᱱᱚᱣᱟ ᱦᱚᱸ ᱥᱟᱥᱟᱝ ᱨᱚᱝ ᱵᱟ ᱦᱚᱞᱩᱫ ᱨᱚᱝ, ᱱᱚᱣᱟ ᱦᱚᱸ ᱮᱲᱮ ᱮᱲᱮ ᱨᱚᱝ ᱫᱚ ᱵᱟᱝ ᱠᱟᱱᱟ, ᱥᱟᱹᱨᱤ ᱥᱟᱹᱨᱤ ᱨᱚᱝ ᱠᱟᱱᱟ, ᱚᱱᱟᱛᱮ ᱥᱟᱹᱨᱤ ᱫᱷᱚᱨᱚᱢ᱾ ᱛᱟᱦᱚᱞᱮ ᱱᱚᱣᱟ ᱫᱚ ᱦᱩᱭᱩᱜ ᱠᱟᱱᱟ ᱠᱚᱢᱞᱟ ᱞᱮᱵᱩ ᱞᱮᱠᱟ ᱨᱚᱝ᱾ ᱦᱮᱸ, ᱱᱚᱣᱟ ᱨᱚᱝ ᱫᱚ ᱥᱟᱹᱨᱤ ᱜᱮᱭᱟ, ᱮᱲᱮ ᱮᱲᱮ ᱫᱚ ᱵᱟᱝ, ᱥᱟᱹᱨᱤ ᱥᱟᱹᱨᱤ ᱜᱮᱭᱟ, ᱚᱱᱟᱛᱮ ᱥᱟᱹᱨᱤ ᱫᱷᱚᱨᱚᱢ᱾ ᱱᱚᱣᱟ ᱫᱚ ᱟᱨᱟᱜ ᱨᱚᱝ, ᱚᱱᱟᱛᱮ ᱱᱚᱣᱟ ᱨᱚᱝ ᱦᱚᱸ ᱥᱟᱹᱨᱤ ᱥᱟᱹᱨᱤ ᱜᱮ ᱟᱨᱟᱜ ᱜᱮᱭᱟ, ᱵᱟᱝ ᱮᱲᱮᱭᱟ, ᱚᱱᱟᱛᱮ ᱥᱟᱹᱨᱤ ᱫᱷᱚᱨᱚᱢ᱾ ᱛᱟᱦᱚᱞᱮ ᱚᱱᱟᱛᱮ ᱡᱚᱛᱚ ᱨᱚᱝ ᱜᱮ ᱥᱟᱹᱨᱤᱭᱟ, ᱦᱮᱸ, ᱟᱨ ᱚᱠᱟ ᱨᱚᱝ ᱦᱚᱸ ᱵᱟᱝ ᱮᱲᱮᱭᱟ, ᱚᱱᱟᱛᱮ ᱥᱟᱹᱨᱤ ᱫᱷᱚᱨᱚᱢ᱾ ᱚᱱᱟᱛᱮ ᱡᱟᱹᱦᱟᱹᱭ ᱥᱟᱱᱛᱟᱲ ᱡᱟᱦᱟᱸ ᱫᱷᱚᱨᱚᱢ ᱧᱩᱛᱩᱢ ᱠᱟᱛᱮ ᱵᱚᱱ ᱪᱟᱞᱟᱣ ᱠᱟᱱᱟ, ᱡᱚᱛᱚ ᱜᱮ ᱥᱟᱹᱨᱤ ᱥᱟᱹᱨᱤ ᱫᱷᱚᱨᱚᱢ ᱯᱮ ᱧᱩᱛᱩᱢ ᱯᱮ ᱧᱟᱢ ᱠᱟᱜ ᱛᱟᱵᱚᱱᱟ, ᱮᱲᱮ ᱫᱷᱚᱨᱚᱢ ᱫᱚ ᱵᱟᱝ᱾ ᱚᱱᱟᱛᱮ ᱥᱟᱱᱛᱟᱲ ᱞᱮᱠᱟ ᱠᱟᱛᱮ ᱥᱟᱹᱨᱤ ᱫᱷᱚᱨᱚᱢ᱾ ᱦᱮᱸ, ᱟᱫᱚ ᱱᱚᱜᱼᱚᱭ ᱡᱮᱢᱚᱱ ᱨᱚᱝ, ᱟᱢ ᱚᱠᱟᱴᱟᱜ ᱮᱢ ᱠᱩᱥᱤ ᱠᱟᱫᱟ, ᱚᱱᱠᱟ ᱜᱮ ᱟᱢᱟᱜ ᱡᱟᱦᱟᱸ ᱫᱷᱚᱨᱚᱢ ᱧᱩᱛᱩᱢ ᱜᱮᱢ ᱪᱟᱞᱟᱣ ᱠᱟᱱᱟ, ᱥᱟᱹᱨᱤ ᱥᱟᱹᱨᱤ ᱜᱮᱢ ᱪᱟᱞᱟᱣ ᱠᱟᱱᱟ ᱵᱚᱭᱦᱟ, ᱥᱟᱱᱛᱟᱲ ᱞᱮᱠᱟ ᱠᱟᱛᱮ ᱜᱮᱢ ᱪᱟᱞᱟᱣ ᱠᱟᱱᱟ᱾ ᱥᱟᱱᱛᱟᱲᱟᱜ ᱫᱚᱝ, ᱞᱟᱜᱽᱲᱮ, ᱵᱟᱦᱟ, ᱥᱚᱦᱨᱟᱭ, ᱱᱚᱣᱟ ᱠᱚᱦᱚᱸᱢ ᱜᱚᱜ ᱛᱟᱨᱟ ᱟᱠᱟᱫᱟ᱾ ᱥᱟᱱᱛᱟᱲᱟᱜ ᱨᱚᱲ, ᱱᱚᱣᱟ ᱠᱚᱢ ᱥᱚᱸᱜᱮ ᱛᱟᱨᱟ ᱟᱠᱟᱫᱼᱟ᱾ ᱡᱟᱦᱟᱸ ᱫᱷᱚᱨᱚᱢ ᱧᱩᱛᱩᱢ ᱜᱮᱢ ᱦᱟᱛᱟᱣ, ᱚᱱᱟ ᱫᱚ ᱥᱟᱹᱨᱤ ᱫᱷᱚᱨᱚᱢ ᱠᱟᱱ ᱜᱮᱭᱟ᱾ ᱟᱫᱚ ᱟᱢ ᱫᱚᱢ ᱵᱟᱛᱟᱣ ᱟᱨ ᱵᱟᱢ ᱵᱟᱛᱟᱣ, ᱟᱨ ᱥᱟᱱᱛᱟᱲᱟᱜ ᱫᱚᱝ, ᱞᱟᱜᱽᱲᱮ, ᱵᱟᱦᱟ, ᱥᱚᱦᱨᱟᱭ, ᱰᱟᱱᱴᱟ, ᱠᱟᱨᱟᱢ, ᱨᱤᱸᱡᱟᱹ, ᱱᱚᱣᱟ ᱫᱚ ᱟᱢ ᱱᱚᱣᱟ ᱠᱚᱦᱚᱸᱢ ᱜᱚᱜ ᱤᱫᱤ ᱛᱟᱨᱟ ᱟᱠᱟᱫᱟ᱾ ᱱᱚᱜᱼᱚᱭ ᱡᱮ ᱱᱚᱜᱼᱚ ᱱᱟ, ᱱᱤᱛᱚᱜ ᱫᱚᱧ ᱥᱮᱨᱮᱧᱟ ᱥᱚᱦᱨᱟᱭ ᱥᱮᱨᱮᱧ᱾ ᱥᱚᱦᱨᱟᱭ ᱨᱟᱹᱲ ᱛᱤᱧ ᱥᱮᱨᱮᱧᱟ᱾ ᱱᱚᱣᱟ ᱥᱟᱱᱛᱟᱲᱤ ᱥᱟᱹᱨᱤ ᱫᱷᱚᱨᱚᱢ ᱥᱚᱦᱨᱟᱭ ᱥᱮᱨᱮᱧ ᱫᱚ ᱚᱠᱚᱭ ᱮᱴᱟᱜ ᱟᱹᱫᱤᱵᱟᱹᱥᱤ ᱠᱚ, ᱮᱴᱟᱜ ᱜᱟᱛᱟᱠ ᱨᱮᱱ ᱦᱚᱲ ᱵᱟᱠᱚ ᱥᱮᱨᱮᱧ ᱫᱟᱲᱮᱭᱟᱜᱼᱟ᱾ ᱚᱱᱟᱛᱮ ᱤᱧ ᱫᱚ ᱜᱚᱨᱚᱵᱽ ᱠᱟᱛᱮ ᱤᱧ ᱟᱹᱭᱠᱟᱹᱣᱟ, ᱞᱟᱹᱭ ᱫᱟᱲᱮᱭᱟᱜᱼᱟ, ᱤᱧ ᱫᱚᱧ ᱥᱟᱹᱨᱤ ᱫᱷᱚᱨᱚᱢ ᱥᱟᱱᱛᱟᱲ ᱠᱟᱱᱟ᱾ ᱛᱚ ᱥᱚᱦᱨᱟᱭ ᱨᱟᱹᱲ ᱛᱮ ᱱᱤᱛᱚᱜ ᱤᱧ ᱥᱮᱨᱮᱧᱮᱫ ᱛᱟᱵᱚᱱᱟ᱾ ᱱᱚᱣᱟ ᱥᱚᱦᱨᱟᱭ ᱥᱮᱨᱮᱧ ᱫᱚ ᱚᱠᱚᱭ ᱡᱟᱹᱛᱤ ᱛᱩᱞᱩᱡ ᱦᱚᱸ ᱵᱟᱝ ᱢᱮᱥᱟ, ᱚᱱᱟᱛᱮ ᱤᱧ ᱫᱚ ᱥᱟᱹᱨᱤ ᱫᱷᱚᱨᱚᱢ ᱥᱟᱱᱛᱟᱲ᱾ ᱟᱯᱮ ᱫᱚ ᱪᱮᱫ ᱞᱮᱠᱟ ᱪᱚᱯᱮ ᱵᱩᱡᱷᱟᱹᱣ, ᱤᱧ ᱫᱚ ᱵᱟᱹᱧ ᱢᱮᱱ ᱫᱟᱲᱮᱭᱟᱜ ᱠᱟᱱᱟ, ᱢᱮᱱᱠᱷᱟᱱ ᱤᱧ ᱫᱚ ᱥᱟᱱᱛᱟᱲ᱾ ᱟᱢ ᱫᱚ ᱡᱳᱜᱮ ᱦᱟ ᱡᱳᱜᱮ ᱫᱤᱥᱚᱢ ᱡᱳᱜᱮᱢ ᱫᱟᱬᱟᱱᱟ, ᱟᱢ ᱫᱚ ᱡᱳᱜᱮ ᱦᱟ ᱡᱳᱜᱮ ᱫᱤᱥᱚᱢ ᱡᱳᱜᱮᱧ ᱫᱟᱬᱟᱱᱟ᱾ ᱟᱭᱳ ᱵᱟᱵᱟ ᱱᱟᱯᱟᱭ ᱵᱟᱨᱮ ᱠᱷᱚᱵᱚᱨ ᱡᱳᱜᱮ, ᱱᱟᱯᱟᱭ ᱵᱟᱨᱮ ᱠᱷᱚᱵᱚᱨ ᱡᱳᱜᱮ ᱟᱹᱜᱩᱣᱟᱹᱧ ᱢᱮ᱾ ᱟᱭᱳ ᱵᱟᱵᱟ ᱱᱟᱯᱟᱭ ᱵᱟᱨᱮ ᱠᱷᱚᱵᱚᱨ, ᱟᱭᱳ ᱵᱟᱵᱟ ᱱᱟᱯᱟᱭ ᱵᱟᱨᱮ ᱠᱷᱚᱵᱚᱨ ᱡᱳᱜᱮ ᱟᱹᱜᱩᱣᱟᱹᱧ ᱢᱮ᱾ ᱥᱟᱹᱨᱤ ᱥᱚᱦᱨᱟᱭ ᱥᱮᱴᱮᱨ ᱫᱚ ᱢᱟᱞᱟ ᱡᱳᱜᱤᱧ ᱦᱚᱨᱚᱜᱟ, ᱥᱟᱹᱨᱤ ᱥᱚᱦᱨᱟᱭ ᱨᱮᱫᱚ ᱡᱳᱜᱤ ᱢᱟᱞᱟ ᱡᱳᱜᱤᱧ ᱦᱚᱨᱚᱜᱟ, ᱢᱟᱞᱟ ᱡᱳᱜᱤ, ᱢᱟᱞᱟ ᱡᱳᱜᱤ ᱟᱹᱜᱩᱣᱟᱹᱧ ᱢᱮ᱾ ᱥᱟᱹᱨᱤ ᱥᱚᱦᱨᱟᱭ ᱯᱚᱨᱚᱵᱽ ᱨᱮ ᱢᱟᱞᱟ ᱡᱳᱜᱤᱧ ᱦᱚᱨᱚᱜᱟ, ᱢᱟᱞᱟ ᱡᱳᱜᱤ, ᱢᱟᱞᱟ ᱡᱳᱜᱤ ᱟᱹᱜᱩᱣᱟᱹᱧ ᱢᱮ᱾ ᱱᱚᱜᱼᱚᱭ ᱡᱮ ᱥᱟᱱᱛᱟᱲᱤ ᱥᱟᱹᱨᱤ ᱫᱷᱚᱨᱚᱢ ᱥᱚᱦᱨᱟᱭ ᱥᱮᱨᱮᱧ, ᱱᱚᱣᱟ ᱥᱮᱨᱮᱧ ᱫᱚ ᱮᱴᱟᱜ ᱜᱟᱛᱟᱠ ᱨᱮᱱ ST ᱠᱚ ᱢᱮᱱᱮᱫ, ᱟᱹᱫᱤᱵᱟᱹᱥᱤ ᱠᱚ, ᱮᱴᱟᱜ ᱡᱟᱹᱛᱤ ᱠᱚᱫᱚ ᱱᱚᱝᱠᱟ ᱫᱚ ᱵᱟᱠᱚ ᱥᱮᱨᱮᱧ ᱫᱟᱲᱮᱭᱟᱜᱼᱟ᱾ ᱚᱱᱟᱛᱮ ᱤᱧ ᱫᱚ ᱜᱚᱨᱚᱵᱽ ᱠᱟᱛᱮ ᱥᱟᱹᱨᱤ ᱫᱷᱚᱨᱚᱢ ᱥᱟᱱᱛᱟᱲ ᱜᱤᱧ ᱞᱟᱹᱭᱟ᱾ ᱟᱨ ᱱᱚᱣᱟ ᱠᱚ ᱡᱮᱢᱚᱱ ᱡᱚᱛᱚ ᱜᱮ ᱥᱟᱹᱨᱤᱭᱟ, ᱚᱠᱟ ᱦᱚᱸ ᱵᱟᱝ ᱮᱲᱮᱭᱟ᱾ ᱱᱚᱝᱠᱟ ᱜᱮ ᱡᱟᱦᱟᱸᱭ ᱥᱟᱱᱛᱟᱲ ᱡᱟᱦᱟᱸ ᱫᱷᱚᱨᱚᱢ ᱧᱩᱛᱩᱢ ᱛᱮᱜᱮ ᱯᱮ ᱪᱟᱞᱟᱣ ᱠᱟᱱᱟ, ᱡᱚᱛᱚ ᱥᱟᱹᱨᱤ ᱥᱟᱹᱨᱤ ᱯᱮ ᱪᱟᱞᱟᱣ ᱠᱟᱱᱟ, ᱮᱲᱮ ᱮᱲᱮ ᱫᱚ ᱵᱟᱝ᱾ ᱚᱱᱟᱛᱮ ᱥᱟᱱᱟᱢ ᱥᱟᱱᱛᱟᱲ ᱜᱚᱨᱚᱵᱽ ᱠᱟᱛᱮ ᱞᱟᱹᱭ ᱛᱟᱵᱚᱱ ᱯᱮ, ᱟᱞᱮ ᱫᱚ, ᱤᱧ ᱫᱚ, ᱟᱹᱞᱤᱧ ᱫᱚ, ᱟᱞᱮ ᱫᱚ ᱥᱟᱹᱨᱤ ᱫᱷᱚᱨᱚᱢ ᱥᱟᱱᱛᱟᱲ ᱠᱟᱱᱟᱞᱮ᱾ ᱟᱞᱮ ᱫᱚ ᱯᱤᱞᱪᱩ ᱦᱟᱲᱟᱢ ᱯᱤᱞᱪᱩ ᱵᱩᱲᱦᱤ ᱡᱚᱱᱢᱚ ᱡᱟᱛᱚ 12 ᱵᱮᱴᱟ 12 ᱵᱤᱴᱤ ᱵᱚᱝᱥᱚᱫᱷᱚᱨ, ᱦᱟᱸᱥᱫᱟᱜ, ᱠᱤᱥᱠᱩ, ᱢᱟᱱᱰᱤ, ᱦᱮᱢᱵᱨᱚᱢ, ᱥᱚᱨᱮᱱ, ᱴᱩᱰᱩ, ᱵᱟᱥᱠᱮ, ᱵᱮᱥᱨᱟ, ᱪᱚᱲᱮ, ᱯᱟᱹᱨᱤᱭᱟᱹ, ᱰᱚᱴᱠᱟ, ᱢᱩᱨᱢᱩ, ᱱᱩᱠᱩ 12 ᱠᱷᱩᱸᱴ ᱨᱮᱱ ᱥᱟᱱᱛᱟᱲ ᱠᱟᱱᱟᱞᱮ᱾ ᱱᱩᱠᱩ ᱥᱟᱱᱛᱟᱲ ᱥᱟᱱᱛᱟᱲ ᱜᱮᱞᱮ ᱵᱟᱯᱞᱟ ᱵᱤᱦᱟᱹᱜᱼᱟ ᱥᱟᱫᱤ ᱜᱩᱢᱤ ᱠᱟᱛᱮ᱾ 2 ᱱᱟᱢᱵᱟᱨ ᱦᱩᱭᱩᱜ ᱠᱟᱱᱟ, ᱱᱚᱜᱼᱚᱭ ᱡᱮ ᱡᱟᱦᱟᱸ ᱟᱲᱟᱝ ᱛᱮᱧ ᱨᱚᱲ ᱠᱟᱱᱟ, ᱥᱟᱱᱛᱟᱲᱤ ᱟᱲᱟᱝ, ᱱᱚᱣᱟ ᱟᱲᱟᱝ ᱫᱚ 2003 ᱥᱟᱞ 22 ᱰᱤᱥᱮᱢᱵᱚᱨ ᱨᱮ ᱥᱟᱱᱛᱟᱲ ᱵᱷᱟᱥᱟ ᱥᱮᱞᱮᱫ ᱠᱟᱱᱟ᱾ 3 ᱱᱟᱢᱵᱟᱨ ᱦᱩᱭᱩᱜ ᱠᱟᱱᱟ, ᱤᱧᱟᱹᱜ ᱡᱟᱹᱛᱤ ᱧᱩᱛᱩᱢ ᱫᱚ ᱦᱩᱭᱩᱜ ᱠᱟᱱᱟ ᱥᱟᱱᱛᱟᱲ ᱡᱟᱹᱛᱤ᱾ ᱤᱧᱟᱹᱜ 4 ᱱᱟᱢᱵᱟᱨ, ᱤᱧᱟᱹᱜ ᱥᱚᱢᱟᱡᱽ ᱧᱩᱛᱩᱢ ᱦᱩᱭᱩᱜ ᱠᱟᱱᱟ ᱥᱟᱱᱛᱟᱲ ᱥᱚᱢᱟᱡᱽ᱾ 5 ᱱᱟᱢᱵᱟᱨ, ᱤᱧᱟᱹᱜ ᱫᱷᱚᱨᱚᱢ ᱧᱩᱛᱩᱢ ᱦᱩᱭᱩᱜ ᱠᱟᱱ ᱛᱤᱧᱟᱹ ᱥᱟᱹᱨᱤ ᱫᱷᱚᱨᱚᱢ᱾ 6 ᱱᱟᱢᱵᱟᱨ, ᱤᱧᱟᱹᱜ ᱫᱷᱚᱨᱚᱢ ᱛᱷᱟᱱ ᱧᱩᱛᱩᱢ ᱦᱩᱭᱩᱜ ᱠᱟᱱᱟ ᱡᱟᱦᱮᱨ ᱛᱷᱟᱱ᱾ 7 ᱱᱟᱢᱵᱟᱨ, ᱤᱧ ᱨᱮᱱ ᱥᱟᱱᱛᱟᱲ ᱞᱮᱠᱟᱛᱮ ᱵᱚᱸᱜᱟ ᱵᱩᱨᱩ ᱠᱤᱱ ᱦᱩᱭᱩᱜ ᱠᱟᱱᱟ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ᱾ 8 ᱱᱟᱢᱵᱟᱨ, ᱫᱷᱚᱨᱚᱢ ᱯᱨᱚᱛᱤᱠ ᱦᱩᱭᱩᱜ ᱠᱟᱱ ᱛᱤᱧᱟᱹ ᱥᱟᱹᱨᱤ ᱫᱷᱚᱨᱚᱢ ᱥᱟᱨᱡᱚᱢ ᱫᱟᱨᱮ᱾ 9 ᱱᱟᱢᱵᱟᱨ, ᱱᱩᱠᱤᱱ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱵᱚᱸᱜᱟ ᱵᱩᱨᱩ ᱱᱟᱭᱠᱮ ᱵᱟᱵᱟᱭ ᱛᱟᱦᱮᱱᱟ᱾ 10 ᱱᱟᱢᱵᱟᱨ, ᱫᱷᱚᱨᱚᱢ ᱯᱨᱚᱛᱤᱠ ᱦᱩᱭᱩᱜ ᱠᱟᱱᱟ ᱥᱟᱹᱨᱤ ᱫᱷᱚᱨᱚᱢ ᱡᱚᱢᱥᱤᱢ ᱵᱤᱱᱛᱤ᱾ 11 ᱱᱟᱢᱵᱟᱨ, ᱱᱚᱣᱟ ᱥᱟᱱᱛᱟᱲ ᱵᱷᱟᱥᱟ ᱥᱮ ᱥᱟᱱᱛᱟᱲ ᱯᱟᱹᱨᱥᱤ ᱚᱞ ᱛᱚᱞ ᱫᱚᱦᱚ ᱞᱟᱹᱜᱤᱫ ᱯᱚᱱᱰᱤᱛ ᱨᱚᱜᱷᱩᱱᱟᱛᱷ ᱢᱩᱨᱢᱩᱭ ᱚᱰᱚᱠ ᱠᱮᱫᱟ ᱚᱞ ᱪᱤᱠᱤ᱾ 11 ᱱᱟᱢᱵᱟᱨ᱾ 12 ᱱᱟᱢᱵᱟᱨ ᱦᱩᱭᱩᱜ ᱠᱟᱱᱟ, 1855 ᱥᱟᱞ ᱨᱮ ᱥᱟᱱᱛᱟᱲ ᱥᱤᱫᱩ ᱠᱟᱹᱱᱦᱩ ᱱᱮᱛᱨᱤᱛᱵ ᱥᱟᱱᱛᱟᱲ ᱦᱩᱞ ᱵᱟ ᱥᱟᱱᱛᱟᱲ ᱵᱤᱫᱽᱨᱳᱦᱚ ᱞᱮᱱᱟ᱾ 13, 14 ᱱᱟᱢᱵᱟᱨ, ᱯᱤ ᱳ ᱵᱳᱰᱤᱝᱟᱜ ᱥᱟᱱᱛᱟᱲ ᱢᱮᱰᱤᱥᱤᱱ ᱢᱮᱱᱟᱜᱼᱟ, ᱡᱟᱦᱟᱸ ᱫᱚ ᱥᱟᱹᱨᱤ ᱫᱷᱚᱨᱚᱢ ᱪᱤᱨᱟᱹ ᱴᱚᱱᱤᱠ, ᱯᱤ ᱳ ᱵᱳᱰᱤᱝᱟᱜ ᱥᱟᱱᱛᱟᱲ ᱢᱮᱰᱤᱥᱤᱱ ᱠᱚ ᱢᱮᱱ ᱠᱟᱱᱟ᱾ 15 ᱱᱟᱢᱵᱟᱨ, ᱟᱵᱚᱣᱟᱜ ᱥᱟᱱᱛᱟᱲ ᱰᱤᱠᱥᱱᱟᱨᱤ ᱢᱮᱱᱟᱜᱼᱟ᱾ ᱟᱨ 16 ᱱᱟᱢᱵᱟᱨ, ᱟᱵᱚ ᱫᱚ ᱥᱟᱱᱛᱟᱲ ᱛᱚᱯᱚᱥᱤᱞᱤ ᱩᱯᱚᱡᱟᱹᱛᱤ ST category ᱵᱚᱱ ᱯᱟᱲᱟᱜᱼᱟ, ᱮᱲᱮ ᱮᱲᱮ ᱫᱚ ᱵᱟᱝ᱾ ᱚᱱᱟᱛᱮ ᱥᱟᱱᱟᱢ ᱥᱟᱱᱛᱟᱲ ᱜᱮ ᱛᱚᱯᱚᱥᱤᱞᱤ ᱩᱯᱚᱡᱟᱹᱛᱤ ST category ᱠᱚ ᱯᱟᱲᱟᱜ ᱨᱮᱦᱚᱸ, ᱢᱮᱱᱠᱷᱟᱱ ᱥᱟᱱᱟᱢ ᱛᱚᱯᱚᱥᱤᱞᱤ ᱩᱯᱚᱡᱟᱹᱛᱤ ᱫᱚ ᱥᱟᱱᱛᱟᱲ ᱫᱚ ᱵᱟᱝ ᱠᱟᱱᱟ ᱠᱚ᱾ ᱚᱱᱟᱛᱮ ᱥᱟᱱᱛᱟᱲ ᱫᱚ ᱥᱟᱹᱨᱤ ᱫᱷᱚᱨᱚᱢ ᱠᱟᱱᱟ ᱵᱚᱱ᱾ ᱛᱚ ᱡᱟᱠ ᱵᱚᱭᱦᱟ, ᱥᱟᱱᱛᱟᱲ ᱞᱮᱠᱟ ᱠᱟᱛᱮ ᱱᱚᱜᱼᱚᱭ ᱡᱮ ᱵᱟᱝ ᱢᱮᱥᱟᱜ ᱛᱟᱵᱚᱱᱟ, ᱜᱚᱨᱚᱵᱽ ᱠᱟᱛᱮ ᱞᱟᱹᱭ ᱛᱟᱵᱚᱱ ᱯᱮ, ᱟᱞᱮ ᱫᱚ ᱥᱟᱹᱨᱤ ᱫᱷᱚᱨᱚᱢ ᱥᱟᱱᱛᱟᱲ᱾ ᱟᱨ ᱱᱚᱣᱟ ᱜᱮ ᱫᱮᱞᱟ ᱵᱚᱱ ᱢᱤᱫ ᱫᱷᱚᱨᱚᱢ ᱧᱩᱛᱩᱢ ᱵᱚᱱ ᱫᱚᱦᱚ ᱠᱟᱫᱟ, ᱡᱟᱦᱟᱸ ᱫᱚ 2011 ᱥᱟᱞ ᱨᱮ ᱥᱮᱱᱥᱟᱥ, ᱡᱟᱦᱟᱸ ᱚᱞ ᱤᱱᱰᱤᱭᱟ ᱟᱹᱫᱤᱵᱟᱹᱥᱤ ᱠᱚᱱᱯᱷᱟᱨᱮᱱᱥ ᱦᱩᱭ ᱞᱮᱱᱟ, ᱚᱞ ᱤᱱᱰᱤᱭᱟ ᱠᱳᱚᱨᱰᱤᱱᱮᱥᱚᱱ ᱠᱚᱢᱤᱴᱤ ᱢᱟᱱᱚᱛᱟᱱ ᱢᱚᱛᱤᱞᱟᱞ ᱥᱚᱨᱮᱱ ᱜᱚᱢᱠᱮ ᱛᱟᱠᱚᱣᱟᱜ ᱫᱩᱫᱮᱞᱟᱛᱮ, ᱚᱞ ᱤᱱᱰᱤᱭᱟ ᱠᱳᱚᱨᱰᱤᱱᱮᱥᱚᱱ ᱠᱚᱢᱤᱴᱤᱭᱟᱜ ᱫᱩᱫᱮᱞᱟᱛᱮ ᱚᱸᱰᱮ ᱢᱟᱱᱮ ᱵᱚᱨᱫᱷᱚᱢᱟᱱ ᱟᱥᱟᱱᱥᱳᱞ 24 ᱥᱚᱢᱯᱚᱛᱤ ᱨᱮ ᱚᱸᱰᱮ 750 ᱡᱚᱱ ᱰᱮᱞᱤᱜᱮᱴ ᱥᱮᱴᱮᱨ ᱞᱮ ᱛᱟᱦᱮᱸ ᱞᱮᱱᱟ᱾ 632 ᱡᱚᱱ ᱫᱚ ᱥᱟᱹᱨᱤ ᱫᱷᱚᱨᱚᱢ ᱧᱩᱛᱩᱢ ᱨᱮᱠᱚ ᱴᱤᱠ ᱠᱚ ᱢᱟᱨᱟᱣ ᱞᱮᱫᱟ, 51 ᱡᱚᱱ ᱫᱚ ᱥᱟᱨᱱᱟ ᱫᱷᱚᱨᱚᱢ ᱧᱩᱛᱩᱢ ᱨᱮ, 14 ᱡᱚᱱ ᱫᱚ ᱠᱷᱮᱨᱣᱟᱞᱤᱡᱚᱢ ᱨᱮ, ᱟᱨ ᱯᱮ ᱦᱚᱲ ᱫᱚ ᱟᱫᱟᱨᱥ ᱨᱮ, ᱚᱱᱟ ᱡᱟᱴᱟ ᱫᱷᱚᱨᱚᱢ, ᱠᱟᱴᱟ ᱫᱷᱚᱨᱚᱢ ᱨᱮ᱾ ᱟᱫᱚ ᱚᱱᱟ ᱛᱮᱜᱮ ᱩᱱᱠᱩ 632 ᱡᱚᱱ ᱦᱚᱲ ᱜᱮ ᱟᱵᱚ ᱮᱴᱟᱜ ᱫᱷᱚᱨᱚᱢ ᱨᱮ, ᱮᱴᱟᱜ ᱥᱟᱹᱨᱤ ᱫᱷᱚᱨᱚᱢ ᱨᱮᱠᱚ ᱪᱟᱞᱟᱣ ᱟᱠᱟᱱ ᱥᱟᱱᱛᱟᱲ ᱫᱚ ᱟᱵᱚ ᱫᱚᱠᱚ ᱢᱮᱛᱟ ᱠᱚᱵᱚᱱ ᱠᱟᱱᱟ 5-6 ᱞᱟᱠᱷ᱾ ᱟᱨ ᱩᱱᱠᱩ 51 ᱡᱚᱱ ᱥᱟᱨᱱᱟ ᱫᱷᱚᱨᱚᱢ ᱵᱚᱭᱦᱟ, ᱩᱱᱠᱩ ᱫᱚ ᱟᱠᱚ ᱫᱚᱠᱚ ᱞᱟᱹᱭᱮᱫ ᱠᱟᱱᱟ 51 ᱡᱚᱱ ᱜᱮ 51 ᱞᱟᱠᱷ᱾ ᱛᱚ ᱵᱚᱭᱦᱟ, ᱱᱚᱰᱮ ᱚᱞ ᱤᱱᱰᱤᱭᱟ ᱟᱹᱫᱤᱵᱟᱹᱥᱤ ᱠᱚᱱᱯᱷᱟᱨᱮᱱᱥ ᱨᱮ ᱧᱮᱞ ᱦᱩᱭ ᱞᱮᱱᱟ ᱡᱮ ᱥᱟᱱᱛᱟᱲ ᱵᱮᱜᱚᱨ ᱚᱠᱚᱭ ᱟᱹᱫᱤᱵᱟᱹᱥᱤ ᱚᱸᱰᱮ ᱵᱟᱠᱚ ᱥᱮᱴᱮᱨ ᱛᱟᱦᱮᱸ ᱞᱮᱱᱟ ᱛᱮ, ᱚᱱᱟᱛᱮ ᱥᱟᱱᱛᱟᱲ ᱞᱮᱠᱟ ᱠᱟᱛᱮ ᱫᱷᱚᱨᱚᱢ ᱧᱩᱛᱩᱢ ᱚᱸᱰᱮ ᱜᱚᱴᱟ ᱟᱠᱟᱱᱟ ᱥᱟᱹᱨᱤ ᱫᱷᱚᱨᱚᱢ᱾ 632 ᱡᱚᱱ, ᱤᱧ ᱡᱟᱦᱟᱸ ᱤᱭᱩᱴᱩᱵᱽ ᱠᱚᱨᱮ ᱟᱲᱟᱜ ᱢᱮᱱᱟᱜᱼᱟ, ᱧᱮᱞ ᱯᱮ, ᱯᱷᱮᱥᱵᱩᱠ ᱠᱚᱨᱮ ᱱᱚᱣᱟ ᱨᱤᱯᱳᱨᱴ᱾ ᱟᱫᱚ ᱚᱱᱟᱜᱮ ᱟᱵᱚ ᱫᱚᱠᱚ ᱠᱟᱹᱴᱤᱡ ᱵᱚᱱᱟ᱾ ᱟᱫᱚ ᱵᱚᱭᱦᱟ, ᱡᱩᱫᱤ ᱟᱵᱚ 5-6 ᱞᱟᱠᱷ ᱥᱟᱱᱛᱟᱲ ᱵᱚᱱ ᱦᱩᱭᱩᱜᱼᱟ, ᱢᱮᱱᱠᱷᱟᱱ ᱫᱚ 5-6 ᱞᱟᱠᱷ ᱦᱚᱲ ᱞᱟᱹᱜᱤᱫ ᱜᱮᱛᱚ 2003 ᱥᱟᱞ 22 ᱰᱤᱥᱮᱢᱵᱚᱨ ᱥᱟᱱᱛᱟᱲ ᱵᱷᱟᱥᱟ ᱥᱮᱞᱮᱫ ᱟᱠᱟᱱᱟ, ᱮᱴᱟᱜ ᱟᱹᱫᱤᱵᱟᱹᱥᱤ ᱵᱷᱟᱥᱟ ᱧᱩᱛᱩᱢ ᱠᱟᱛᱮ ᱫᱚ ᱵᱟᱝ ᱥᱮᱞᱮᱫ ᱟᱠᱟᱱᱟ᱾ ᱚᱱᱟᱛᱮ ᱵᱚᱭᱦᱟ, ᱠᱳᱰ ᱧᱟᱢᱚᱜ ᱟᱨ ᱵᱟᱝ ᱧᱟᱢᱚᱜ, ᱥᱟᱱᱛᱟᱲ ᱞᱮᱠᱟ ᱠᱟᱛᱮ ᱥᱟᱹᱨᱤ ᱫᱷᱚᱨᱚᱢ ᱫᱮᱞᱟ ᱵᱚᱱ, ᱱᱚᱣᱟ ᱥᱟᱹᱨᱤ ᱫᱷᱚᱨᱚᱢ ᱧᱩᱛᱩᱢ ᱨᱮ ᱡᱩᱢᱤᱫᱚᱜ ᱯᱮ, ᱟᱨ ᱵᱟᱯᱮ ᱡᱩᱢᱤᱫᱚᱜ ᱠᱷᱟᱱ ᱞᱚᱦᱚᱢᱚᱜ ᱟᱯᱮ᱾ ᱢᱟ ᱮᱱᱠᱷᱟᱱ ᱞᱟᱥᱟᱲᱦᱮᱫ ᱜᱮ ᱥᱟᱱᱟᱢ ᱠᱚᱜᱮ ᱤᱧ ᱯᱟᱦᱴᱟ ᱥᱮᱱ ᱠᱷᱚᱱ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ ᱪᱟᱞ ᱠᱟᱛᱮ, ᱱᱚᱜᱼᱚ ᱱᱟ ᱠᱚ ᱡᱷᱟᱝᱠᱟ ᱡᱷᱟᱹᱠᱩᱨ ᱡᱚᱛᱚ ᱜᱮ ᱥᱟᱹᱨᱤ ᱥᱟᱹᱨᱤ ᱨᱚᱝ ᱠᱚ ᱩᱫᱩᱜ ᱠᱟᱛᱮ, ᱡᱚᱛᱚ ᱜᱮ ᱥᱟᱹᱨᱤ ᱠᱟᱱᱟ, ᱚᱠᱟ ᱦᱚᱸ ᱵᱟᱝ ᱮᱲᱮ ᱠᱟᱱᱟ, ᱵᱟᱱᱟᱢ ᱛᱤᱨᱭᱳ ᱥᱟᱹᱨᱤ ᱠᱟᱱᱟ, ᱨᱚᱲ ᱨᱮ ᱜᱟᱞᱢᱟᱨᱟᱣ ᱥᱮᱨᱮᱧ ᱠᱟᱱᱟ, ᱮᱱᱮᱡ ᱥᱮᱨᱮᱧ ᱥᱟᱹᱨᱤ ᱠᱟᱱᱟ, ᱨᱚᱝ ᱠᱚᱦᱚᱸ ᱥᱟᱹᱨᱤ ᱠᱟᱱᱟ, ᱫᱷᱟᱹᱨᱛᱤ ᱨᱮ ᱥᱟᱱᱟᱢᱟᱜ ᱜᱮ ᱥᱟᱹᱨᱤ ᱠᱟᱱᱟ, ᱤᱧ ᱟᱢ ᱦᱚᱸᱢ ᱥᱟᱹᱨᱤ ᱠᱟᱱᱟ, ᱫᱷᱚᱨᱚᱢ ᱦᱚᱸ ᱥᱟᱹᱨᱤ ᱠᱟᱱᱟ, ᱫᱷᱚᱨᱚᱢ ᱧᱩᱛᱩᱢ ᱦᱚᱸ ᱥᱟᱱᱛᱟᱲ ᱞᱮᱠᱟᱛᱮ ᱥᱟᱹᱨᱤ ᱠᱟᱱᱟ᱾ ᱢᱟ ᱮᱱᱠᱷᱟᱱ ᱢᱩᱪᱟᱹᱫ ᱨᱮ ᱞᱟᱥᱟᱲᱦᱮᱫ ᱜᱮ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ᱾